ᱟᱹᱰᱤ ᱤᱭᱟᱹ ᱜᱮᱭᱟᱭ, ᱠᱩᱴᱷᱱᱤ ᱜᱮᱭᱟᱭ, ᱵᱟᱭ ᱮᱢᱚᱜ ᱠᱟᱱᱟ᱾ ᱠᱩᱴᱷᱱᱤ᱾ ᱜᱤᱫᱽᱨᱟᱹ ᱨᱮᱢᱟ ᱫᱟᱨᱮ ᱫᱟᱨᱮ ᱪᱮᱬᱮ ᱜᱮᱭᱤᱧ ᱴᱩᱴᱤ, ᱦᱟᱨᱟ ᱨᱮᱢᱟ ᱚᱲᱟᱜ ᱚᱲᱟᱜ ᱦᱟᱺᱰᱤ ᱜᱮᱭᱤᱧ ᱥᱩᱴᱤ᱾ ᱦᱟᱭ ᱜᱟᱭᱤᱥ, ᱡᱚᱦᱟᱨ ᱜᱮ ᱡᱚᱛᱚ ᱠᱚ᱾ ᱪᱮᱫ ᱞᱮᱠᱟ ᱢᱮᱱᱟᱜ ᱯᱮᱭᱟ? ᱤᱧ ᱫᱚ ᱢᱚᱡᱽ ᱟᱨ ᱱᱟᱯᱟᱭ ᱜᱮ ᱢᱤᱱᱟᱹᱧᱟ, ᱟᱨ ᱟᱥᱚᱜ ᱠᱟᱹᱱᱟᱹᱧ ᱟᱯᱮ ᱦᱚᱸ ᱢᱚᱡᱽ ᱟᱨ ᱱᱟᱯᱟᱭ ᱜᱮ ᱢᱮᱱᱟᱜ ᱯᱮᱭᱟ᱾ ᱛᱮᱦᱮᱧ ᱫᱚ ᱜᱟᱛᱮ ᱠᱚ, ᱟᱯᱮ ᱟᱞᱮ ᱟᱛᱳ ᱥᱠᱩᱞ ᱨᱮᱭᱟᱜ ᱥᱚᱨᱠᱟᱨᱤ ᱥᱠᱩᱞ ᱥᱮᱫ ᱤᱧ ᱪᱟᱞᱟᱜ ᱠᱟᱱᱟ, ᱟᱨ ᱚᱸᱰᱮᱱ ᱠᱚ ᱜᱤᱫᱽᱨᱟᱹ ᱛᱷᱚᱲᱟ ᱜᱤᱫᱽᱨᱟᱹ ᱥᱚᱸᱜᱮᱧ ᱧᱟᱯᱟᱢ ᱦᱚᱪᱚ ᱵᱚᱱᱟ, ᱟᱨ ᱜᱤᱫᱽᱨᱟᱹ ᱥᱟᱶᱛᱮ ᱛᱷᱚᱲᱟ ᱨᱚᱯᱚᱲ ᱦᱩᱭᱩᱜᱼᱟ, ᱜᱟᱞᱢᱟᱨᱟᱣ ᱦᱩᱭᱩᱜᱼᱟ, ᱟᱨ ᱟᱯᱮ ᱠᱚᱦᱚᱸᱧ ᱧᱟᱯᱟᱢ ᱦᱚᱪᱚ ᱯᱮᱭᱟ᱾ ᱫᱮᱞᱟ ᱛᱚᱵᱮ ᱵᱚᱱ ᱪᱟᱞᱟᱣ ᱞᱮᱱ ᱜᱮ᱾ ᱟᱹᱠᱷᱤᱨ ᱵᱚᱭᱦᱟ ᱠᱚ ᱥᱠᱩᱞᱤᱧ ᱥᱮᱴᱮᱨ ᱮᱱᱟ, ᱴᱷᱤᱠ ᱜᱮᱭᱟ᱾ ᱟᱨ ᱚᱸᱰᱮ ᱜᱟᱹᱰᱤ ᱫᱚᱧ ᱫᱚᱦᱚ ᱦᱚᱴᱚ ᱠᱟᱜ ᱠᱟᱱᱟ, ᱴᱷᱤᱠ ᱜᱮᱭᱟ᱾ ᱫᱮᱞᱟ ᱵᱚᱱ ᱪᱟᱞᱟᱣ ᱞᱮᱱ ᱜᱮ ᱵᱷᱤᱛᱨᱤ ᱥᱮᱫ ᱜᱮ᱾ ᱛᱷᱚᱲᱟ ᱟᱹᱛᱩ ᱧᱚᱜ ᱨᱮᱜᱮ, ᱚᱲᱟᱜ ᱥᱩᱨ ᱯᱷᱮᱰ ᱨᱮᱜᱮ ᱥᱠᱩᱞ ᱫᱚ ᱢᱮᱱᱟᱜ ᱠᱟᱫᱟ᱾ ᱱᱚᱜᱼᱚᱭ ᱛᱟᱦᱞᱮ᱾ ᱚᱸᱰᱮ ᱠᱚ ᱫᱟᱠᱟ ᱩᱛᱩᱭ ᱛᱟᱞᱮᱭᱟ᱾ ᱚᱸᱰᱮ ᱜᱟᱛᱮ ᱠᱚ ᱧᱮᱞ ᱛᱟᱵᱚᱱ ᱯᱮ, ᱚᱱᱟ ᱫᱚ ᱠᱤᱪᱮᱱ ᱠᱟᱱᱟ᱾ ᱟᱨ ᱛᱮᱦᱮᱧ ᱫᱚ ᱯᱟᱥᱮᱡ ᱥᱟᱱᱤᱪᱟᱨ ᱤᱭᱟᱹ ᱠᱟᱱᱛᱮ ᱯᱟᱥᱮᱡ ᱱᱚᱜᱼᱚ ᱱᱚᱸᱰᱮ ᱠᱚ ᱵᱮᱱᱟᱣᱮᱫ ᱠᱟᱱᱟ, ᱠᱷᱤᱪᱲᱤ ᱠᱚ ᱵᱮᱱᱟᱣ ᱮᱫᱟ ᱯᱟᱥᱮᱡ᱾ ᱛᱮᱦᱮᱧ ᱫᱚ ᱥᱚᱱᱤᱵᱟᱨ ᱤᱭᱟᱹ ᱠᱟᱱᱛᱮ᱾ ᱟᱞᱮ ᱟᱹᱛᱩ ᱨᱮᱭᱟᱜ ᱥᱠᱩᱞ ᱠᱟᱱᱟ, ᱥᱚᱨᱠᱟᱨᱤ ᱥᱠᱩᱞ᱾ ᱱᱚᱜᱼᱚᱭ ᱧᱮᱞ ᱛᱟᱵᱚᱱ ᱯᱮ, ᱜᱮᱥ ᱛᱮᱠᱚ ᱫᱟᱠᱟᱭᱮᱫᱼᱟ᱾ ᱮᱴᱟᱜ ᱫᱤᱱ ᱫᱟᱠᱟ ᱩᱛᱩ ᱠᱚ ᱮᱢᱟ ᱠᱚ ᱠᱟᱱᱟ, ᱟᱨ ᱛᱮᱦᱮᱧ ᱫᱚ ᱯᱟᱥᱮᱡ ᱠᱷᱤᱪᱲᱤ, ᱥᱟᱱᱤᱪᱟᱨ ᱤᱭᱟᱹ ᱠᱟᱱᱛᱮ᱾ ᱟᱨ ᱟᱞᱮ ᱜᱤᱫᱽᱨᱟᱹ ᱠᱚᱫᱚ ᱠᱚ ᱪᱷᱩᱴᱤ ᱦᱟᱛᱟᱲ ᱠᱟᱱᱟ ᱯᱟᱥᱮᱡ, ᱴᱤᱯᱷᱤᱱ ᱜᱟᱛᱮᱜ ᱠᱟᱱᱟ ᱠᱚ ᱡᱚᱛᱚ ᱜᱮ᱾ ᱟᱨ ᱧᱮᱞ ᱛᱟᱵᱚᱱ ᱯᱮ ᱥᱠᱩᱞ ᱨᱮᱱᱟᱜ ᱱᱟᱡᱟᱨᱟ ᱛᱷᱚᱲᱟ ᱜᱟᱱ᱾ ᱧᱮᱞ ᱠᱚ ᱛᱟᱵᱚᱱ ᱯᱮ ᱵᱚᱭᱦᱟ ᱠᱚ, ᱟᱭᱢᱟ ᱜᱤᱫᱽᱨᱟᱹ ᱠᱚ ᱦᱮᱡ ᱠᱟᱱᱟ, ᱧᱮᱞ ᱠᱚᱯᱮ ᱥᱠᱩᱞ᱾ ᱟᱨ ᱟᱨᱦᱚᱸ ᱢᱮᱱᱟᱜ ᱠᱚᱣᱟ ᱵᱷᱤᱛᱨᱤ ᱨᱮ, ᱴᱷᱤᱠ ᱜᱮᱭᱟ, ᱧᱮᱞ ᱠᱚ ᱛᱟᱵᱚᱱ ᱯᱮ᱾ ᱡᱚᱛᱚ ᱱᱚᱰᱮᱱ ᱠᱚ ᱠᱟᱱ ᱜᱮᱭᱟ ᱠᱚ᱾ ᱟᱫᱚ ᱱᱤᱛᱚᱜ ᱫᱚᱠᱚ ᱴᱤᱯᱷᱤᱱ ᱠᱟᱱᱟ, ᱴᱷᱤᱠ ᱜᱮᱭᱟ᱾ ᱟᱨ ᱢᱤᱫ ᱜᱷᱟᱹᱲᱤ ᱵᱟᱫᱽ ᱠᱷᱟᱡ ᱜᱮ ᱠᱷᱤᱪᱲᱤ ᱠᱚ ᱡᱚᱢᱟ, ᱟᱨ ᱠᱷᱤᱪᱲᱤ ᱡᱚᱢ ᱠᱟᱛᱮᱫ ᱠᱚ ᱪᱷᱩᱴᱤ ᱠᱚᱣᱟ ᱦᱟᱸᱜ᱾ ᱟᱨ ᱜᱟᱛᱮ ᱠᱚ, ᱵᱚᱭᱦᱟ ᱠᱚ, ᱧᱮᱞ ᱠᱚᱯᱮ, ᱟᱞᱮ ᱥᱚᱨᱠᱟᱨᱤ ᱥᱠᱩᱞ ᱨᱮ ᱱᱚᱜᱼᱚᱭ ᱠᱷᱤᱪᱲᱤ ᱠᱚ ᱮᱢᱟ ᱠᱚ ᱠᱟᱱᱟ, ᱧᱮᱞ ᱯᱮ, ᱱᱚᱜᱼᱚᱭ ᱠᱚ ᱡᱚᱢ ᱮᱫᱟ᱾ ᱟᱹᱰᱤ ᱟᱸᱴ ᱠᱚ ᱞᱟᱡᱟᱜ ᱠᱟᱱᱟ, ᱴᱷᱤᱠ ᱜᱮᱭᱟ᱾ ᱟᱯᱮ ᱧᱮᱞ ᱛᱮᱠᱚ ᱞᱟᱡᱟᱜ ᱠᱟᱱᱟ ᱵᱚᱭᱦᱟ ᱠᱚ, ᱤᱧ ᱧᱮᱞ ᱛᱮᱫᱚ ᱵᱟᱝ᱾ ᱟᱨ ᱟᱹᱰᱤ ᱥᱤᱵᱤᱞ ᱠᱟᱱᱟ, ᱟᱹᱰᱤ ᱥᱤᱵᱤᱞ ᱠᱟᱱᱟ, ᱟᱹᱰᱤ ᱥᱤᱵᱤᱞ ᱠᱟᱱᱟ᱾ ᱟᱢ ᱫᱚ ᱵᱟᱢ ᱡᱚᱢᱟ? ᱫᱮᱱ ᱠᱷᱟᱱ ᱡᱚᱢᱟ᱾ ᱦᱮᱸ? ᱫᱟᱹᱲ ᱜᱮ᱾ ᱳᱭ, ᱫᱮᱱ ᱤᱧ ᱦᱚᱸ᱾ ᱦᱮᱸ? ᱪᱟᱵᱟ ᱠᱮᱫᱟ᱾ ᱦᱮᱸ? ᱪᱟᱴ ᱪᱚᱴ ᱨᱮ? ᱟᱨ ᱟᱯᱮ ᱡᱚᱢ ᱠᱮᱫᱟ ᱯᱮ? ᱦᱮᱸ? ᱡᱚᱢ ᱠᱮᱫᱟ ᱯᱮ? ᱧᱮᱞ ᱠᱚ ᱵᱚᱭᱦᱟ ᱠᱚ᱾ ᱟᱦᱟ, ᱟᱨᱮ ᱵᱟᱯ ᱨᱮ᱾ ᱧᱮᱞ ᱠᱚᱯᱮ ᱵᱚᱭᱦᱟ ᱠᱚ, ᱛᱤᱱᱟᱹᱜ ᱢᱚᱡᱽ ᱠᱚ ᱡᱚᱡᱚᱢ ᱠᱟᱱᱟ᱾ ᱟᱦᱟ᱾ ᱫᱟᱜ ᱮ ᱥᱩᱨ ᱠᱟᱣᱱᱟ, ᱡᱷᱟᱞ ᱠᱟᱱᱟ? ᱡᱷᱟᱞ ᱠᱟᱫᱟ ᱠᱚ? ᱱᱚᱜᱼᱚᱭ ᱛᱟᱠᱚ ᱵᱚᱭᱦᱟ ᱠᱚ ᱥᱠᱩᱞ ᱠᱚᱫᱚ ᱱᱚᱜᱼᱚᱭ ᱟᱹᱰᱤ ᱢᱚᱡᱽ, ᱛᱤᱱᱟᱹᱜ ᱢᱚᱡᱽ ᱵᱮᱧᱪ ᱠᱚ ᱵᱮᱱᱟᱣ ᱟᱠᱟᱫ ᱠᱚᱣᱟ᱾ ᱟᱫᱚ ᱱᱤᱛᱚᱜ ᱫᱚ ᱞᱟᱧᱪ ᱛᱮᱠᱚ ᱪᱟᱞᱟᱣ ᱠᱟᱱᱟ, ᱴᱤᱯᱷᱤᱱ ᱠᱟᱱᱟ ᱠᱚ ᱫᱟᱠᱟ ᱡᱚᱢ᱾ ᱚᱱᱟᱛᱮ ᱜᱤᱫᱽᱨᱟᱹ ᱠᱚᱫᱚ ᱵᱟᱹᱱᱩᱜ ᱠᱚᱣᱟ ᱠᱞᱟᱥ ᱨᱮᱫᱚ᱾ ᱟᱹᱰᱤ ᱤᱭᱟᱹ ᱜᱮᱭᱟᱭ, ᱠᱩᱴᱷᱱᱤ ᱜᱮᱭᱟᱭ, ᱵᱟᱭ ᱮᱢᱚᱜ ᱠᱟᱱᱟ᱾ ᱠᱩᱴᱷᱱᱤ ᱜᱮᱭᱟᱭ, ᱵᱟᱭ ᱮᱢᱚᱜ ᱠᱟᱱᱟ᱾ ᱠᱚ ᱱᱤᱛᱚᱜ ᱫᱚ ᱴᱤᱯᱷᱤᱱ ᱠᱟᱱᱟ ᱠᱚ ᱫᱟᱠᱟ ᱡᱚᱢ ᱞᱟᱹᱜᱤᱫ᱾ ᱟᱫᱚ ᱥᱟᱱᱟᱢ ᱠᱚ ᱡᱚᱢ ᱵᱟᱲᱟ ᱠᱮᱫᱟ, ᱟᱫᱚᱢ ᱠᱚᱫᱚ ᱟᱨ ᱟᱫᱚᱢ ᱠᱚᱫᱚ ᱠᱚ ᱡᱚᱡᱚᱢ ᱠᱟᱱᱟ᱾ ᱟᱨ ᱧᱮᱞ ᱠᱚᱯᱮ, ᱟᱨ ᱟᱫᱚᱢ ᱠᱚᱫᱚ ᱠᱚ ᱟᱹᱨᱩᱵᱚᱜ ᱠᱟᱱᱟ, ᱧᱮᱞ ᱠᱚᱯᱮ ᱦᱟᱸᱰᱮ ᱱᱟᱰᱮ ᱠᱚ, ᱴᱷᱤᱠ ᱜᱮᱭᱟ᱾ ᱟᱨ ᱱᱤᱛᱚᱜ ᱫᱚ ᱟᱨᱦᱚᱸ ᱯᱟᱲᱦᱟᱜ ᱠᱚ ᱫᱩᱲᱩᱵᱼᱟ ᱥᱮ ᱠᱚ ᱪᱟᱞᱟᱜᱼᱟ? ᱱᱩᱭ ᱫᱚ ᱫᱮᱱ ᱤᱧ ᱦᱚᱧ ᱡᱚᱢᱟ᱾ ᱦᱮᱸ? ᱫᱮᱱ᱾ ᱪᱤᱠᱟᱹ ᱠᱟᱫᱟ ᱵᱮᱱ? ᱪᱤᱠᱟᱹ ᱠᱟᱫᱟ ᱵᱮᱱ? ᱮᱱᱴᱷᱟᱹ? ᱤᱧ ᱫᱚ ᱮᱱᱴᱷᱟᱹᱣᱟᱜ ᱦᱚᱧ ᱡᱚᱢ ᱜᱮᱭᱟ᱾ ᱚᱱᱟ ᱥᱮᱫ ᱠᱷᱚᱡ᱾ ᱫᱮᱱ᱾ ᱵᱟᱢ ᱮᱢᱚᱜᱼᱟ? ᱦᱮᱸ? ᱫᱮᱱ ᱤᱢᱟᱹᱧ ᱯᱮ᱾ ᱟᱨᱮ ᱠᱚᱧᱡᱩᱥ᱾ ᱦᱮᱸ? ᱫᱮᱱ ᱤᱢᱟᱹᱧ ᱯᱮ, ᱫᱮᱱ᱾ ᱩᱱᱤ ᱢᱟ ᱨᱚᱲᱮᱫ ᱠᱟᱱ, ᱚᱠᱚᱭ ᱛᱟᱠᱚ ᱨᱮᱱ ᱠᱟᱱᱟᱭ ᱩᱱᱤ ᱫᱚ? ᱦᱮᱸ? ᱪᱤᱞᱤ ᱨᱮᱱ, ᱚᱠᱚᱭ ᱛᱟᱠᱚ ᱨᱮᱱ ᱩᱱᱤ? ᱢᱟᱦᱟᱡᱚᱱ᱾ ᱢᱟᱦᱟᱡᱚᱱ? ᱤᱧ ᱢᱟ, ᱤᱧ ᱢᱟᱦᱟᱡᱚᱱ ᱢᱟ ᱤᱧ ᱠᱟᱱ ᱜᱮᱪᱚᱧ, ᱢᱟᱦᱟᱡᱚᱱ ᱛᱟᱠᱚ ᱨᱮᱱ ᱢᱟ᱾ ᱟᱞᱮ ᱨᱮᱱ ᱠᱟᱱᱟᱢ? ᱢᱟᱦᱟᱡᱚᱱ ᱛᱟᱠᱚ ᱨᱮᱱ ᱢᱟ ᱤᱧ ᱠᱟᱹᱱᱟᱹᱧ᱾ ᱵᱟᱠᱚ ᱦᱟᱹᱴᱤᱧᱮᱫ ᱠᱟᱱ, ᱠᱷᱟᱹᱞᱤ ᱠᱚ ᱡᱚᱢᱮᱫ ᱠᱟᱱᱟ ᱠᱚᱜᱮ᱾ ᱦᱮᱸ? ᱫᱮᱱ᱾ ᱵᱟᱠᱚ ᱤᱢᱟᱹᱧᱟ᱾ ᱡᱚᱢᱟᱠᱚ ᱵᱚᱨᱪᱚᱝ᱾ ᱡᱩᱴᱤᱡ ᱡᱩᱴᱤᱡ ᱛᱮ ᱮᱱᱦᱚᱸ ᱵᱟᱠᱚ ᱤᱢᱟᱹᱧᱟ ᱛᱷᱚᱲᱟ ᱜᱟᱱ᱾ ᱵᱟᱠᱚ ᱤᱢᱟᱹᱧᱟ ᱵᱟᱝ? ᱵᱟᱯᱮ ᱨᱚᱲᱮᱫ ᱠᱟᱱ? ᱚᱱᱠᱟ ᱯᱮ ᱵᱟᱹᱭ, ᱟᱞᱮ ᱵᱟᱞᱮ ᱵᱤᱜ ᱠᱟᱱᱟ, ᱟᱢ ᱞᱮ ᱮᱢᱟᱢᱟ᱾ ᱧᱮᱞ ᱛᱟᱵᱚᱱ ᱯᱮ ᱵᱚᱭᱦᱟ ᱠᱚ, ᱠᱟᱹᱴᱤᱡ ᱠᱟᱹᱴᱤᱡ ᱜᱤᱫᱽᱨᱟᱹ ᱛᱤᱱᱟᱹᱜ ᱢᱚᱡᱽ ᱪᱩᱱᱩ ᱢᱩᱱᱩ ᱜᱤᱫᱽᱨᱟᱹ ᱱᱚᱰᱮ ᱥᱠᱩᱞ ᱠᱚ ᱦᱤᱡᱩᱜ ᱠᱟᱱᱟ᱾ ᱴᱟᱭᱤᱢ ᱨᱮᱠᱚ ᱦᱤᱡᱩᱜ ᱠᱟᱱᱟ, ᱴᱟᱭᱤᱢ ᱨᱮᱠᱚ ᱡᱚᱢ ᱮᱫᱟ, ᱴᱟᱭᱤᱢ ᱨᱮᱠᱚ ᱪᱷᱩᱴᱤᱜ ᱠᱟᱱᱟ᱾ ᱨᱮᱸᱜᱮᱡ ᱤᱫᱤᱧ ᱠᱟᱱᱟ ᱥᱮ ᱵᱟᱝ ᱨᱮᱸᱜᱮᱡ ᱤᱫᱤᱧ ᱠᱟᱱᱟ, ᱢᱮᱱᱠᱷᱟᱱ ᱡᱚᱡᱚᱢ ᱥᱟᱱᱟᱭᱮᱫᱤᱧ ᱠᱟᱱᱟ ᱟᱨ ᱵᱟᱠᱚ ᱤᱢᱟᱹᱧ ᱠᱟᱱᱟ, ᱵᱟᱠᱚ ᱦᱟᱹᱴᱤᱧᱟᱹᱧ ᱠᱟᱱᱟ᱾ ᱠᱚᱧᱡᱩᱥ ᱜᱮᱭᱟ ᱠᱚ᱾ ᱚᱞᱚᱜ ᱯᱟᱲᱦᱟᱜ ᱪᱮᱫ ᱠᱟᱛᱮᱱ ᱡᱤᱵᱚᱱ ᱨᱮ ᱱᱟᱞᱟ ᱡᱤᱵᱚᱱ ᱥᱤᱫᱟ ᱠᱟᱞᱟᱝ ᱫᱚᱞᱟᱝ᱾ ᱢᱮᱱᱟᱜ ᱛᱟᱢᱟ ᱦᱟᱥᱟ, ᱢᱮᱱᱟᱜ ᱛᱟᱢᱟ ᱵᱷᱟᱥᱟ, ᱮᱱᱦᱚᱸ ᱡᱤᱵᱚᱱ ᱪᱮᱫᱟ ᱠᱟᱞᱟᱝ ᱫᱚᱞᱟᱝ᱾ ᱚᱞᱚᱜ ᱯᱟᱲᱦᱟᱜ ᱪᱮᱫ ᱠᱟᱛᱮᱱ ᱡᱤᱵᱚᱱ ᱨᱮ ᱱᱟᱞᱟ ᱡᱤᱵᱚᱱ ᱪᱮᱫᱟ ᱠᱟᱞᱟᱝ ᱫᱚᱞᱟᱝ᱾ ᱢᱮᱱᱟᱜ ᱛᱟᱢᱟ ᱦᱟᱥᱟ, ᱢᱮᱱᱟᱜ ᱛᱟᱢᱟ ᱵᱷᱟᱥᱟ, ᱮᱱᱦᱚᱸ ᱡᱤᱵᱚᱱ ᱪᱮᱫᱟ ᱠᱟᱞᱟᱝ ᱫᱚᱞᱟᱝ᱾ ᱜᱤᱫᱽᱨᱟᱹ ᱨᱮᱢᱟ ᱫᱟᱨᱮ ᱫᱟᱨᱮ ᱪᱮᱬᱮ ᱜᱮᱭᱟᱹᱧ ᱴᱩᱴᱤ᱾ ᱦᱟᱨᱟ ᱨᱮᱢᱟ ᱚᱲᱟᱜ ᱚᱲᱟᱜ ᱦᱟᱺᱰᱤ ᱜᱤᱧ ᱥᱩᱴᱤ᱾ ᱠᱟᱨᱡᱟ ᱢᱮᱱᱟᱜ ᱠᱷᱮᱛᱤᱧ ᱮᱢᱟ, ᱦᱟᱢᱮᱴ ᱠᱮᱫᱟᱭ ᱥᱩᱸᱰᱤ᱾ ᱱᱚᱝᱠᱟ ᱛᱮᱜᱮᱧ ᱠᱟᱞᱟᱝ ᱰᱚᱞᱟᱝ ᱮᱱ, ᱠᱟᱞᱟᱝ ᱰᱚᱞᱟᱝ ᱮᱱ᱾ ᱱᱚᱝᱠᱟ ᱛᱮᱜᱮᱧ ᱠᱟᱞᱟᱝ ᱰᱚᱞᱟᱝ ᱮᱱ᱾ ᱚᱱᱟ ᱤᱭᱟᱹᱛᱮ ᱟᱵᱚᱣᱟᱜ ᱥᱚᱢᱟᱡᱽ ᱥᱚᱝᱥᱠᱨᱤᱛᱤ ᱨᱟᱹᱠᱷᱤ ᱡᱚᱜᱟᱣ ᱞᱟᱹᱜᱤᱫ ᱛᱮ ᱟᱵᱚᱣᱟᱜ ᱥᱮᱨᱮᱧ ᱦᱚᱸ ᱨᱟᱹᱠᱷᱤ ᱡᱚᱜᱟᱣ ᱢᱟ, ᱟᱹᱰᱤ ᱥᱠᱩᱞ ᱨᱮ ᱪᱮᱫ ᱦᱩᱭᱩᱜᱼᱟ, ᱟᱯᱮ ᱯᱮ ᱪᱮᱫ ᱠᱟᱛᱮ ᱥᱮᱨᱮᱧ᱾ ᱦᱟᱭ ᱜᱟᱛᱮ ᱠᱚ, ᱦᱟᱭ ᱵᱚᱭᱦᱟ ᱠᱚ, ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱨᱮ ᱞᱟᱹᱭ ᱯᱮ᱾ ᱟᱨ ᱛᱮᱦᱮᱧᱟᱜ ᱵᱷᱤᱰᱤᱭᱳ ᱫᱚ ᱛᱚᱵᱮ ᱱᱚᱰᱮ ᱦᱟᱹᱵᱤᱡ ᱜᱮ ᱢᱩᱪᱟᱹᱫ ᱮᱱᱟ᱾ ᱟᱨ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱛᱚᱵᱮ ᱟᱭᱢᱟ ᱥᱟᱨᱦᱟᱣ, ᱡᱚᱦᱟᱨ, ᱴᱟᱴᱟ, ᱵᱟᱭ᱾